সহ্যের একটা সীমা থাকে। সেই সহ্যর সীমা যখন অতিক্রম হয়ে যায়, তীর ধনুকে মারো টান, আবার হবে উলগুলান। এই স্লোগানটা দিতে বাধ্য হব। আজকে আমরা একা নই। আমি যে সংস্থার, যে যৌথ মঞ্চের বা ফোরামের দায়িত্ব নিয়ে কথা বলছি, আজকে ওয়েস্ট বেঙ্গলের 50টি গণসংগঠন যৌথ মঞ্চ করেছি। সেই যৌথ মঞ্চটার নাম হচ্ছে United Forum of All Adivasi Organization। সমস্ত ডিপ্রাইভড অর্থাৎ বঞ্চিত, শোষিত, নিপীড়িত মানুষকে আমরা একটা ছাতার তলায় আনতে পেরেছি। এবং যে কোনো মুহূর্তে, যে কোনো পরিবেশে, যে কোনো পরিস্থিতিতে আমরা আন্দোলন করতে বাধ্য হব। আমরা বসবাস করছি পরস্পর, সবসময় চেষ্টা করব বর্তমান পরিস্থিতি। তার আগে একটু বলে নিই, এই এলাকার মাঝি বাবা, পারগানা বাবা, প্রত্যেকেই এবং আমার সহকর্মী এবং বন্ধুগণ, প্রত্যেককেই সংগ্রামী অভিনন্দন জানিয়ে দু এক কথা বলছি। এই সচেতনতা শিবির আমরা অনেকদিন আগে থেকেই শুরু করেছি। আমি, বাদলদা, পৃথ্বীবাবু, এই তিনজন, বিশেষ করে বর্ধমান জেলায় প্রতিটি গ্রাম, প্রতিটি অঞ্চলে আমরা করেছি। তবুও আমাদের দুর্বলতাই হোক, আপনাদেরকে ঠিকমতো আমরা হয়তো বোঝাতে পারিনি, এটা আমাদের দুর্বলতা। আমরা বলেছি, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞ, ᱟᱢᱜᱮ ᱧᱮᱞ ᱢᱮ᱾ কিন্তু দেরিতে হলেও এরকম সচেতনতা শিবির হোক, অন্যান্য জায়গায়ও হোক, আমাদের দুটো লক্ষ্য, একটা হচ্ছে কারবার আর একটা হচ্ছে দরবার। একটা জাতি বা একটা মানুষকে যদি বাঁচতে হয়, বাঁচার মতো বাঁচতে হয়, তাহলে দুটো করতে হয়। একটা হচ্ছে কারবার। কারবার বলতে কি বোঝায়? কাগজে কলমে সংবিধানে যে উল্লেখিত ধারাগুলো আছে আমাদের অধিকার, এই সম্বন্ধে আমাদের উল্লেখিত ধারা অনুযায়ী আমরা এগুলো লিখিত পরিত আকারে সরকারকে, বিভিন্ন ডিপার্টমেন্টে বিভিন্ন সময় আমরা দেবো। আর একটা কথা, দরবার কাকে বলবো, ওই কাগজের কথা অনুযায়ী যদি সরকার বা প্রশাসন কোনো যদি স্টেপ না নেয়, আমরা বাধ্য হব আন্দোলন করতে। এটাই তো দরবার। আমাদের দাবি দাওয়া নিয়ে ন্যায্য ভারতবর্ষের এক নাগরিক হিসেবে আমরা স্বতন্ত্র আমাদের সমাজ ব্যবস্থার মধ্য থেকে মাঝি বাবাদের উজ্জীবিত করে, গ্রামের মানুষকে উদ্বুদ্ধ করে 1955 সালের যে আন্দোলন বা তার আগে তিলকা বাবার আন্দোলন, তার আগে বিরসা মুন্ডার আন্দোলন, সেটাকে পাথেয় করে আমরা আন্দোলন করতে বাধ্য হব। আপনারা জানেন, সাঁওতাল জাতি খুব শান্ত, শিষ্ট, নিরীহ এবং ভোলা বলা যায়। এরকম সহজ সরল জাতিকে এই পৃথিবীতে আমরা দেখতে পাই না। আমরা সহজ সরল এটাও বলতে পারেন যে হয়তো আমরা শিক্ষিত নই, এটাও হতে পারে এটা। কিন্তু দুর্বল কখনো ভাববেন না, আমরা চুপ করে আছি বলে আমরা চুপ করে থাকবো, এটা ভাবার কোনো ব্যাপার নেই। সহ্যের একটা সীমা থাকে, সেই সহ্যের সীমা যখন অতিক্রম হয়ে যায়, তীর ধনুকে মারো টান, আবার হবে উলগুলান, এই স্লোগানটা দিতে বাধ্য হব। আজকে ভয় করবেন না, আমরা একা নই। আমি যে সংস্থার, যে যৌথ মঞ্চের বা ফোরামের দায়িত্ব নিয়ে কথা বলছি, আজকে ওয়েস্ট বেঙ্গলের 50টি গণসংগঠন যৌথ মঞ্চ করেছি। সেই যৌথ মঞ্চটার নাম হচ্ছে United Forum of All Adivasi Organization। সমস্ত ডিপ্রাইভড অর্থাৎ বঞ্চিত, শোষিত, নিপীড়িত মানুষকে আমরা একটা ছাতার তলায় আনতে পেরেছি এবং যে কোনো মুহূর্তে, যে কোনো পরিবেশে, যে কোনো পরিস্থিতিতে আমরা আন্দোলন করতে বাধ্য হব। আজকে মিটিং সেরে এসেছি, এখানে সচেতন সাথে শুনতে এলাম, এসে একটু ধন্য মনে করলাম যে অন্তত আমাদের মতো আমরা কি করতে চাইছি? আমাদের কাজ কি? আদিবাসীদের হাত দিলে, আদিবাসীদের জমি জমা সিএনটি অ্যাক্ট, এসটিপি অ্যাক্ট যদি চালু না হয়, যদি জোরপূর্বক বা কাগজে কলমে বা চাল চতুর বা আশ্রয় প্রশ্রয় রাজনীতি দ্বারা এবং দিদিদের যদি উস্কানিতে যদি আমাদের জমি হস্তান্তর করা হয়, আমরা ছেড়ে কথা বলবো না। ᱟᱵᱚᱣᱟᱜ ᱚᱛ ᱦᱟᱥᱟ ᱨᱮᱡ ᱞᱟᱹᱜᱤᱫ ᱛᱮ ᱱᱩᱠᱩ ᱫᱤᱠᱩ, ᱚᱨᱛᱷᱟᱛ ᱢᱚᱱᱮ ᱨᱮ ᱡᱟᱦᱟᱸ ᱠᱚ ᱩᱵ ᱢᱮᱱᱟᱜᱼᱟ, ᱩᱱᱠᱩ ᱫᱚ ᱟᱵᱚᱨᱮᱱ ᱥᱚᱛᱨᱩ ᱢᱮᱱᱛᱮ, ᱥᱟᱹᱨᱤ ᱥᱚᱛᱨᱩ ᱢᱮᱱᱛᱮ ᱪᱤᱱᱦᱤᱛ ᱠᱚᱣᱟ ᱫᱚᱨᱠᱟᱨ᱾ ᱵᱟᱝᱠᱷᱟᱱ ᱫᱚ ᱵᱟᱹᱵᱩ, ᱟᱢ ᱤᱧ ᱛᱟᱯᱟᱢ ᱟᱞᱟᱝ ᱟᱨ ᱫᱤᱠᱩ ᱫᱚ ᱛᱤ ᱠᱚ ᱛᱷᱟᱭᱚᱭᱟ, ᱱᱚᱣᱟ ᱫᱚ ᱵᱟᱝ ᱜᱟᱱᱚᱜᱼᱟ᱾ ᱚᱱᱟ ᱞᱟᱹᱜᱤᱫ ᱛᱮ ᱡᱟᱦᱟᱸ ᱫᱚᱨᱠᱟᱨ, ᱚᱱᱟ ᱫᱚ ᱡᱩᱢᱤᱫ ᱫᱟᱲᱮ᱾ ᱟᱨ ᱢᱤᱫᱴᱟᱝ ᱢᱮᱱᱟᱜᱼᱟ ᱡᱮ ᱵᱟᱞᱞᱚ ᱵᱤᱵᱟᱦᱚ, ᱠᱚᱢ ᱩᱢᱮᱨ ᱨᱮ ᱪᱮᱫᱟᱜ ᱢᱟᱹᱭ ᱛᱟᱠᱚ, ᱵᱟᱹᱵᱩ ᱛᱟᱠᱚ ᱵᱟᱵᱚᱱ ᱵᱟᱯᱞᱟ ᱠᱚᱣᱟ, ᱠᱚᱢ ᱵᱮᱥᱤ ᱠᱚ ᱟᱞᱳᱪᱚᱱᱟ ᱟᱠᱟᱫᱟ, ᱤᱧ ᱫᱚ ᱵᱟᱹᱧ ᱞᱟᱹᱭ ᱮᱫᱟ᱾ ᱢᱮᱱᱠᱷᱟᱱ ᱱᱚᱰᱮ ᱦᱚᱸ ᱢᱟᱹᱡᱷᱤ ᱵᱟᱵᱟ ᱠᱚᱣᱟᱜ ᱮᱱᱮᱢ ᱫᱚ ᱠᱷᱟᱴᱚ ᱫᱚ ᱵᱟᱝ ᱠᱟᱱᱟ᱾ ᱯᱮᱲᱟ ᱫᱟᱨᱟᱢ ᱠᱚᱣᱟᱜ, ᱯᱮᱲᱟ ᱢᱟᱛᱠᱚᱢ ᱠᱚᱣᱟᱜ, ᱟᱢ ᱧᱮᱞᱮᱢ ᱢᱟᱹᱭ ᱟᱨ ᱵᱟᱹᱵᱩ ᱚᱠᱟ ᱰᱟᱦᱟᱨ ᱛᱮ ᱪᱮᱫ ᱞᱮᱠᱟ ᱦᱟᱨᱟ ᱵᱩᱨᱩᱜ ᱠᱟᱱᱟ, ᱩᱱᱤᱭᱟᱜ ᱪᱚᱨᱤᱛᱨᱚ ᱱᱚᱡᱚᱨ ᱴᱷᱤᱠ ᱢᱚᱛᱚ ᱟᱢ ᱫᱚᱦᱚᱭ ᱢᱮ, ᱮᱸᱰᱮᱠᱷᱟᱱ ᱵᱟᱞᱞᱚ ᱵᱤᱵᱟᱦᱚ ᱟᱵᱚ ᱴᱷᱮᱱ ᱪᱟᱵᱟᱜᱼᱟ᱾ ᱟᱨ ᱡᱩᱫᱤ ᱢᱟᱹᱭ ᱥᱮᱫᱟᱭ ᱯᱟᱲᱦᱟᱜᱼᱟᱭ, ᱥᱟᱭᱠᱮᱞ ᱛᱮ ᱪᱟᱞᱟᱜ ᱠᱟᱱᱟᱭ, ᱟᱨ ᱠᱩᱞᱦᱤ ᱢᱩᱪᱟᱹᱫ ᱨᱮ ᱵᱟᱹᱵᱩ ᱨᱮ ᱠᱤᱥᱟᱹᱬ ᱵᱟᱹᱵᱩ ᱡᱟᱦᱟᱸᱭ ᱵᱷᱤᱰᱤ ᱜᱩᱯᱤ ᱠᱟᱱᱟᱭ, ᱩᱱᱤ ᱢᱚᱴᱚᱨ ᱥᱟᱭᱠᱮᱞ ᱨᱮ ᱟᱴᱚᱠ ᱠᱟᱛᱮ ᱫᱤᱫᱤ ᱞᱟᱹᱭ ᱢᱮᱱᱟ ᱠᱩᱥᱤᱭᱟᱹᱧ ᱠᱟᱱᱟ ᱥᱮ ᱵᱟᱝ? ᱟᱨᱮ ᱵᱷᱟᱹᱭ, ᱯᱟᱲᱦᱟᱜ ᱠᱟᱱᱟ ᱢᱤᱫᱴᱟᱝ ᱠᱩᱲᱤ ᱜᱤᱫᱽᱨᱟᱹ, ᱵᱷᱟᱞᱮ ᱴᱮᱞᱮᱱᱴ ᱟᱣᱟᱞᱟ ᱠᱩᱲᱤ ᱜᱤᱫᱽᱨᱟᱹ, ᱟᱨ ᱚᱸᱰᱮ ᱥᱮᱱ ᱠᱟᱛᱮ ᱟᱛᱳ ᱨᱮ ᱢᱤᱫᱴᱟᱝ ᱢᱟᱢᱟ ᱦᱚᱲ ᱵᱮᱴᱟ ᱨᱮ ᱤᱧ ᱢᱟᱢᱟᱭ ᱦᱤᱡᱩᱜ ᱠᱟᱱᱟ᱾ ᱟᱫᱚ ᱢᱮᱱᱫᱟ, "ᱦᱤᱡᱩᱜ ᱠᱟᱱᱟ, ᱪᱤᱠᱟᱹᱜ ᱠᱟᱱᱟ?" ᱢᱟᱱᱮ ᱮᱴᱟᱜ ᱥᱮᱫ ᱠᱚᱭᱚᱜ ᱢᱮ, ᱵᱟᱠᱷᱟᱱ ᱛᱩᱢᱵᱩᱫ ᱢᱮ᱾ ᱚᱱᱮ ᱪᱤᱠᱟᱹ ᱠᱟᱱᱟ, ᱛᱩᱢᱵᱩᱫ ᱮᱱᱟ ᱠᱤᱱ, ᱟᱨ ᱢᱟᱢᱟ ᱯᱟᱥ ᱛᱮ ᱥᱟᱭᱠᱮᱞ ᱛᱮ ᱯᱟᱨᱚᱢ ᱮᱱᱟ᱾ ᱢᱤᱫᱴᱟᱝ ᱠᱟᱛᱷᱟ ᱵᱟᱭ ᱞᱟᱹᱭ ᱞᱮᱫᱟ, "ᱢᱟᱹᱭ, ᱱᱚᱰᱮ ᱫᱚ ᱪᱮᱫ ᱮᱢ ᱪᱤᱠᱟᱹᱭᱮᱫᱟ? ᱤᱥᱠᱩᱞᱮᱢ ᱪᱟᱞᱟᱣ ᱞᱮᱱᱟ, ᱦᱮᱡ ᱮᱱᱟ?" ᱱᱚᱣᱟ ᱫᱟᱭ ᱫᱟᱭᱤᱛᱛᱚ ᱟᱛᱳ ᱨᱮᱱ ᱦᱚᱲ ᱠᱚᱣᱟᱜ, ᱯᱨᱚᱛᱛᱮᱠᱴᱟ ᱜᱟᱨᱡᱮᱱ ᱠᱚᱣᱟᱜ ᱱᱚᱡᱚᱨ ᱛᱷᱟᱠᱟ ᱩᱪᱤᱛ᱾ ᱱᱤᱛᱚᱜ ᱫᱚ ᱢᱳᱵᱟᱭᱤᱞ ᱢᱤᱫᱴᱟᱝ ᱠᱟᱞ ᱦᱩᱭ ᱠᱟᱱᱟ᱾ ᱡᱟᱦᱟᱸ ᱞᱮᱠᱟᱢ ᱵᱮᱵᱚᱦᱟᱨᱟ, ᱚᱱᱠᱟ ᱜᱮ ᱵᱮᱵᱚᱦᱟᱨᱟ᱾ ᱠᱩᱰᱟᱹᱢ ᱥᱟᱛᱮ ᱱᱟᱣᱟ ᱵᱟᱹᱦᱩᱲᱤᱭᱟᱹ, ᱢᱟᱨᱮ ᱵᱟᱹᱦᱩᱲᱤᱭᱟᱹ ᱠᱩᱰᱟᱹᱢ ᱥᱟᱛᱮ ᱠᱚ ᱨᱚᱯᱚᱲ ᱠᱟᱱᱟ᱾ ᱥᱟᱵᱫᱷᱟᱱ᱾ ᱟᱭᱳ ᱦᱚᱲ ᱛᱟᱠᱚ, ᱱᱚᱣᱟ ᱫᱚ ᱮᱜᱮᱨ ᱢᱮᱥᱟ ᱧᱚᱜ ᱠᱟᱛᱮ ᱞᱟᱹᱭᱟ᱾ ᱤᱧ ᱨᱮᱱ ᱦᱚᱯᱚᱱ ᱮᱨᱟ ᱢᱤᱥᱨᱟ ᱠᱚᱣᱟᱜ ᱠᱟᱛᱷᱟ ᱜᱮ ᱱᱚᱣᱟ ᱫᱚ ᱦᱩᱭᱩᱜ ᱠᱟᱱᱟ᱾ ᱠᱟᱨᱚᱱ ᱫᱚ ᱦᱩᱭᱩᱜ ᱠᱟᱱᱟ, ᱯᱷᱳᱱ ᱦᱮᱡ ᱮᱱᱟ ᱠᱩᱰᱟᱹᱢ ᱥᱮᱫ ᱫᱟᱹᱲᱟᱜ ᱠᱟᱱᱟ᱾ ᱛᱷᱟᱱᱟ ᱨᱮᱱᱟᱜ ᱥᱟᱢᱟᱝ ᱨᱮ ᱪᱮᱫᱟᱜ ᱵᱟᱢ ᱨᱚᱲ ᱮᱫᱟ? ᱟᱫᱚ ᱢᱮᱛᱟᱭ ᱠᱟᱱᱟ, ᱤᱧ ᱟᱭᱳᱭ ᱯᱷᱳᱱ ᱞᱮᱫᱟ᱾ ᱚᱱᱟᱛᱮ ᱞᱟᱹᱭ ᱮᱫᱟ, ᱟᱭᱳᱭ ᱯᱷᱳᱱ ᱠᱷᱟᱱ ᱤᱧ ᱦᱚᱸᱛᱚᱧ ᱨᱚᱲ ᱠᱮᱭᱟ ᱠᱟᱹᱴᱤᱡ᱾ ᱟᱫᱚ ᱢᱮᱱᱫᱟ, ᱦᱮᱸ, ᱵᱩᱜᱤ ᱵᱟᱹᱲᱤᱡ ᱠᱟᱹᱢᱤ ᱜᱮ, ᱚᱱᱟ ᱠᱚ ᱜᱚᱞᱯᱷᱚ ᱠᱟᱱᱟ᱾ ᱠᱩᱰᱟᱹᱢ ᱨᱮ ᱜᱚᱞᱯᱷᱚ ᱨᱮᱭᱟᱜ ᱫᱚ ᱪᱮᱫ ᱢᱮᱱᱟᱜᱼᱟ? ᱦᱳᱭ, ᱛᱟᱨ ᱢᱟᱱᱮ ᱥᱚᱝᱥᱟᱨ ᱨᱮ ᱚᱥᱟᱱᱛᱤ ᱱᱚᱣᱟ ᱦᱩᱭᱩᱜ ᱠᱟᱱᱟ᱾ ᱟᱢ ᱜᱮ ᱦᱚᱲ ᱡᱮ ᱦᱩᱰᱤᱧ ᱢᱟᱪᱷᱟ ᱠᱩᱲᱤ ᱜᱤᱫᱽᱨᱟᱹ ᱵᱟᱯᱞᱟ ᱠᱟᱛᱮ ᱟᱢ ᱦᱚᱸᱢ ᱪᱟᱵᱟᱭᱮᱱᱟ, ᱟᱢᱤᱡ ᱜᱤᱫᱽᱨᱟᱹ ᱦᱚᱸ ᱚᱱᱟ ᱦᱚᱨ ᱛᱮ ᱪᱟᱞᱟᱜ ᱠᱟᱱᱟ᱾ ᱦᱩᱭᱩᱜᱼᱟ ᱚᱱᱟ ᱫᱚ? ᱚᱱᱟ ᱞᱟᱹᱜᱤᱫ ᱛᱮ ᱠᱚᱢ ᱩᱢᱮᱨ ᱨᱮ ᱡᱮ ᱦᱚᱲᱢᱚ ᱨᱮᱭᱟᱜ ᱠᱟᱴᱷᱟᱢᱳ ᱡᱚᱛᱚ ᱚᱱᱟ ᱠᱚᱫᱚ ᱤᱧ ᱟᱢ ᱫᱟᱭᱤᱛᱛᱚ, ᱫᱟᱭ ᱫᱟᱭᱤᱛᱛᱚ ᱫᱚᱦᱚ ᱦᱩᱭᱩᱜᱼᱟ᱾ 3 ᱱᱚᱢᱵᱚᱨ ᱨᱮ ᱢᱮᱱᱟᱜᱼᱟ ᱦᱟᱺᱰᱤ ᱯᱟᱹᱣᱨᱟᱹ ᱠᱤᱨᱤᱧ᱾ ᱥᱩᱫᱷᱤᱨ ᱵᱟᱹᱵᱩ ᱫᱟᱨᱩᱱ ᱫᱟᱢ ᱠᱟᱛᱷᱟᱭ ᱞᱟᱹᱭ ᱠᱮᱫᱟ᱾ ᱤᱧ ᱫᱚ ᱵᱟᱹᱧ ᱞᱟᱹᱭᱟ ᱦᱟᱺᱰᱤ ᱟᱨ ᱯᱟᱹᱣᱨᱟᱹ ᱫᱚ ᱪᱮᱫ ᱞᱟᱹᱜᱤᱫ? ᱧᱩ ᱞᱮᱠᱷᱟᱱ ᱵᱩᱞᱩᱜ ᱟᱢ, ᱥᱟᱹᱨᱤ ᱠᱟᱛᱷᱟᱢ ᱞᱟᱹᱭᱟ᱾ ᱟᱨ ᱢᱟᱱ ᱥᱚᱱᱢᱟᱱ ᱟᱫᱟ᱾ ᱠᱟᱨᱚᱱ ᱵᱩᱞ ᱟᱠᱟᱱ ᱛᱚᱦᱮᱞ ᱠᱟᱱᱟᱢ ᱟᱨ ᱥᱮᱛᱟ ᱠᱚ ᱨᱟᱪᱟ ᱟᱢ ᱠᱟᱱᱟ, ᱦᱩᱸᱥ ᱜᱮ ᱵᱟᱹᱱᱩᱜ ᱛᱟᱢᱟ᱾ ᱛᱚᱵᱮ ᱥᱮᱭᱟᱱ ᱜᱮᱭᱟᱢ ᱟᱢ ᱫᱚ᱾ ᱪᱮᱫᱟᱜ? ᱟᱢᱟᱜ ᱚᱲᱟᱜ ᱜᱮ ᱵᱚᱞᱚᱱᱟ, ᱮᱴᱟᱜ ᱚᱲᱟᱜ ᱫᱚ ᱵᱟᱝ᱾ ᱛᱟᱦᱞᱮ ᱟᱢᱟᱜ ᱫᱚ ᱵᱟᱝ ᱠᱟᱱᱟ᱾ ᱛᱟᱭ ᱛᱚ? ᱟᱨ ᱵᱚᱸᱜᱟ ᱦᱟᱺᱰᱤ ᱟᱢ ᱡᱩᱫᱤ ᱟᱨᱦᱚᱸ ᱵᱟᱢ ᱟᱹᱠᱷᱨᱤᱧᱟ, ᱛᱤ ᱨᱮ? ᱛᱷᱚᱲᱟ ᱥᱮ ᱥᱟᱱᱛᱟᱲᱤ ᱨᱮ ᱟᱯᱮ ᱫᱚ ᱦᱟᱴ ᱜᱚᱲᱟ, ᱨᱟᱥᱛᱟ ᱫᱷᱟᱨᱮ, ᱵᱤᱨ ᱜᱟᱡᱟᱲ ᱠᱚᱨᱮ ᱟᱢᱟᱜ ᱵᱚᱸᱜᱟ ᱦᱟᱺᱰᱤ ᱟᱢ ᱜᱮ, ᱟᱢᱟᱜ ᱫᱷᱚᱨᱚᱢ ᱨᱮᱭᱟᱜ ᱡᱤᱱᱤᱥ ᱵᱟᱭᱨᱮ ᱨᱮ ᱤᱫᱤᱭᱮᱫᱟ᱾ ᱚᱠᱚᱭ ᱢᱮᱛᱟᱢᱟ? ᱤᱧ ᱟᱢ ᱫᱚ ᱵᱟᱞᱟᱝ ᱞᱟᱹᱭᱟ᱾ ᱟᱨ ᱢᱤᱫᱴᱮᱱ ᱠᱟᱛᱷᱟ ᱢᱟᱹᱡᱷᱤ ᱵᱟᱵᱟ ᱛᱟᱠᱚᱣᱟᱜ ᱟᱹᱱ ᱟᱹᱨᱤ ᱥᱚᱪᱮᱛᱚᱱ ᱢᱟᱹᱡᱷᱤ ᱵᱟᱵᱟ ᱦᱚᱦᱚ ᱫᱚᱨᱠᱟᱨ᱾ ᱤᱧᱟᱹᱜ ᱩᱭᱦᱟᱹᱨ ᱛᱮᱫᱚ ᱢᱟᱹᱡᱷᱤ ᱵᱟᱵᱟ ᱛᱟᱠᱚ ᱤᱝᱨᱮᱡᱽ ᱵᱚᱱ ᱠᱟᱨᱵᱟᱨ ᱠᱟᱜ᱾ ᱱᱤᱛᱚᱜ ᱫᱚ ᱡᱩᱜᱽ ᱯᱟᱞᱴᱟᱜ ᱥᱟᱶᱛᱮ ᱟᱹᱱ ᱟᱹᱨᱤ ᱠᱚ ᱵᱟᱝ ᱯᱟᱞᱴᱟᱣ ᱠᱟᱛᱮ ᱵᱟᱹᱲᱤᱡᱟᱜ ᱫᱚ ᱥᱟᱦᱟᱭ ᱢᱮ, ᱵᱩᱜᱤᱭᱟᱜ ᱫᱚ ᱦᱚᱦᱚᱨ ᱢᱮ᱾ ᱢᱟᱱᱮ ᱫᱚ ᱦᱩᱭᱩᱜ ᱠᱟᱱᱟ ᱥᱚᱝᱵᱤᱫᱷᱟᱱ ᱨᱮᱭᱟᱜ ᱫᱷᱟᱨᱟ ᱠᱚ ᱡᱩᱫᱤ ᱵᱟᱢ ᱵᱟᱲᱟᱭᱟ, ᱮᱠᱮᱱ ᱥᱟᱶᱛᱟ ᱨᱮᱭᱟᱜ ᱟᱹᱱ ᱟᱹᱨᱤ ᱛᱮᱫᱚ ᱵᱟᱝ ᱪᱟᱞᱟᱜ ᱛᱟᱢᱟ᱾ ᱠᱟᱨᱚᱱ ᱢᱟᱹᱡᱷᱤ ᱵᱟᱵᱟ ᱫᱟᱭ ᱮᱵᱚᱝ ᱫᱟᱭᱤᱛᱛᱚ ᱟᱹᱰᱤ ᱵᱟᱹᱲᱛᱤ᱾ ᱚᱠᱚᱭ ᱞᱟᱹᱭ ᱮᱫᱟ ᱵᱟᱯᱞᱟ ᱚᱲᱟᱜ ᱨᱮ ᱦᱟᱺᱰᱤ ᱵᱚᱱᱫᱚ ᱵᱟᱝ ᱜᱟᱱᱚᱜᱼᱟ? ᱤᱧ ᱯᱨᱚᱢᱟᱱ ᱠᱟᱱᱟ᱾ ᱤᱧᱟᱹᱜ ᱟᱹᱛᱩ ᱨᱮ 36 ᱴᱩᱠᱩᱡ, 30 ᱠᱷᱚᱱ 36 ᱴᱩᱠᱩᱡ ᱦᱟᱺᱰᱤ ᱛᱟᱦᱮᱸ ᱠᱟᱱᱟ ᱵᱟᱯᱞᱟ ᱨᱮ᱾ ᱛᱤᱱᱟᱹᱜ ᱤᱧ ᱟᱬᱜᱚ ᱠᱟᱫᱟ ᱵᱟᱲᱟᱭ? ᱢᱚᱬᱮ ᱴᱩᱠᱩᱡ᱾ ᱚᱱᱟ ᱦᱚᱸ ᱧᱩ ᱦᱚᱲ ᱵᱟᱹᱧ ᱧᱟᱢᱮᱫ ᱠᱚᱣᱟ᱾ ᱫᱚᱦᱚ ᱠᱤᱫᱟᱹᱧ ᱢᱚᱬᱮ ᱴᱩᱠᱩᱡ, ᱢᱚᱬᱮ ᱢᱟᱦᱟ ᱠᱚ ᱧᱩᱭᱮᱫᱟ᱾ ᱢᱟᱱᱮ ᱵᱟᱯᱞᱟ ᱴᱟᱯᱞᱟ ᱪᱩᱠᱟᱹᱣᱮᱱᱟ, ᱡᱷᱚᱛᱚ ᱠᱤᱪᱷᱩ ᱦᱩᱭᱱᱟ, ᱛᱟᱨᱯᱚᱨᱮ ᱠᱚᱲᱟ ᱠᱚ ᱤᱧ ᱠᱚ ᱧᱮᱞᱤᱧ ᱠᱟᱱᱟ, ᱵᱟᱹᱱᱩᱭᱟ, ᱫᱮᱱ ᱦᱟᱺᱰᱤ ᱪᱟᱞᱟᱣ ᱢᱮ᱾ ᱨᱮᱴ ᱛᱟᱦᱮᱱ ᱢᱮ᱾ ᱤᱧ ᱞᱟᱹᱭ ᱠᱟᱜ ᱠᱚᱣᱟ, ᱤᱧ ᱫᱚ ᱢᱤᱫᱴᱟᱝ ᱢᱟᱹᱡᱷᱤ ᱫᱟᱭᱤᱛᱛᱚ ᱨᱮ ᱢᱤᱱᱟᱹᱧᱟ, ᱥᱟᱢᱟᱡᱤᱠ ᱵᱷᱟᱵ ᱛᱮᱫᱚ᱾ ᱪᱮᱫᱟᱜ ᱵᱚᱸᱜᱟᱭᱟ ᱚᱱᱟ ᱞᱟᱹᱭ ᱦᱩᱭᱩᱜ ᱠᱟᱱᱟ᱾ ᱪᱮᱫ ᱵᱟᱠᱷᱮᱲ ᱮᱫᱟ, ᱪᱮᱫᱟᱜ ᱵᱟᱠᱷᱮᱲ ᱠᱮᱫᱟ ᱚᱱᱠᱟ? ᱚᱱᱟ ᱞᱟᱹᱭ ᱢᱮ᱾ ᱟᱨ ᱚᱱᱮ ᱧᱮᱞ ᱟᱹᱜᱩ ᱠᱟᱹᱱᱟᱹᱧ, ᱟᱸᱡᱚᱢ ᱟᱹᱜᱩ ᱠᱟᱹᱱᱟᱹᱧ, ᱢᱟᱨᱟᱝ ᱵᱩᱨᱩ ᱦᱚᱸ ᱦᱟᱺᱰᱤ ᱮᱢᱟ ᱠᱟᱱᱟ, ᱡᱟᱦᱮᱨ ᱮᱨᱟ ᱦᱚᱸ, ᱢᱚᱬᱮ ᱠᱚ ᱛᱩᱨᱩᱭ ᱠᱚ, ᱟᱨ ᱡᱟᱦᱟᱸᱭ ᱠᱚ ᱢᱮᱱᱟᱜ ᱠᱚᱣᱟ, ᱡᱷᱚᱛᱚ ᱱᱚᱣᱟ ᱠᱚᱨᱮ ᱦᱟᱺᱰᱤ ᱠᱚ ᱫᱩᱞ᱾ ᱟᱨ ᱟᱯᱮ ᱯᱮ ᱧᱩᱭᱟ ᱥᱮ ᱵᱚᱸᱜᱟ ᱠᱚ ᱧᱩᱭᱟ? ᱚᱠᱚᱭᱴᱟᱜ ᱵᱚᱸᱜᱟ ᱛᱤᱨᱮ, ᱛᱤᱱ ᱥᱚᱢᱚᱭ ᱚᱠᱟᱴᱟᱜ ᱧᱩᱭᱟ? ᱛᱚ ᱱᱚᱣᱟ ᱡᱩᱫᱤ ᱵᱟᱢ ᱞᱟᱹᱭ ᱫᱟᱲᱮᱭᱟᱫᱤᱧᱟ, ᱦᱮᱸ, ᱤᱧ ᱵᱟᱵᱟᱧ ᱧᱮᱞ ᱟᱠᱟᱫᱮᱭᱟ, ᱜᱚᱲᱚᱢ ᱦᱟᱲᱟᱢᱤᱧ ᱧᱮᱞ ᱟᱠᱟᱫᱮᱭᱟ, ᱢᱟᱱᱮ ᱵᱟᱵᱟ ᱚᱱᱠᱟ ᱛᱟᱦᱮᱸ᱾ ᱛᱚ ᱱᱤᱛᱚᱜ ᱫᱚ ᱟᱢ ᱵᱩᱡᱽ ᱢᱮ, ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱵᱟᱲᱟᱭ ᱥᱮ ᱵᱟᱝ? ᱟᱫᱚ ᱱᱚᱜᱼᱚᱭ ᱱᱤᱛᱚᱜ ᱚᱱᱟ ᱟᱢ ᱴᱷᱮᱱ ᱞᱮ ᱟᱸᱡᱚᱢ ᱮᱫᱟ᱾ ᱟᱫᱚ ᱞᱟᱹᱭᱫᱟ, ᱟᱫᱚ ᱠᱚ ᱞᱟᱹᱭᱫᱟ, ᱡᱩᱣᱟᱹᱱ ᱠᱚᱲᱟ ᱠᱚ, ᱢᱟᱹᱭ ᱛᱟᱠᱚ ᱦᱚᱸ ᱟᱹᱰᱤ ᱠᱷᱮᱛᱨᱮ ᱨᱮ ᱧᱮᱞᱮᱫ ᱠᱚᱣᱟ, ᱵᱟᱹᱦᱩᱲᱤᱭᱟᱹ ᱠᱚ᱾ ᱠᱩᱰᱟᱹᱢ ᱪᱷᱟᱛᱟ ᱨᱮ ᱱᱟᱣᱟ ᱟᱹᱨᱤ ᱟᱹᱜᱩ ᱠᱮᱫᱟ᱾ ᱢᱮᱱᱫᱟ, ᱱᱟᱣᱟ ᱟᱹᱨᱤ ᱟᱹᱜᱩ ᱠᱮᱫᱟ᱾ ᱱᱟᱣᱟ ᱫᱚ ᱵᱟᱝ᱾ ᱚᱱᱟ ᱫᱚ ᱦᱩᱭᱩᱜ ᱠᱟᱱᱟ ᱟᱢ ᱥᱚᱪᱮᱛᱚᱱ ᱞᱟᱹᱜᱤᱫ ᱜᱮ ᱱᱚᱣᱟ ᱠᱚ᱾ ᱱᱤᱛᱚᱜ ᱫᱚ ᱟᱹᱰᱤ ᱠᱚ ᱥᱚᱪᱮᱛᱚᱱ᱾ ᱚᱱᱮᱠᱴᱟ᱾ ᱟᱨ ᱦᱟᱺᱰᱤ ᱯᱟᱹᱣᱨᱟᱹ ᱧᱩ ᱠᱟᱛᱮ ᱥᱟᱢᱟᱝ ᱨᱮ ᱵᱟᱠᱚ ᱛᱤᱸᱜᱩ᱾ ᱪᱮᱫᱟᱜ ᱠᱚ ᱛᱤᱸᱜᱩᱱᱟ? ᱟᱨᱮ ᱭᱟ, ᱚᱞ ᱯᱟᱲᱦᱟᱣ ᱥᱮᱫ ᱵᱟᱫ ᱠᱟᱛᱮ ᱱᱚᱣᱟ ᱨᱮᱯᱮ ᱞᱟᱦᱟᱭᱮᱱ ᱫᱚ, ᱚᱱᱟ ᱫᱚ ᱤᱧ ᱥᱮᱬᱟ ᱟᱯᱮ ᱛᱟᱦᱮᱸᱫ᱾ ᱟᱨᱮ ᱫᱚ ᱵᱟᱝ, ᱟᱫᱚ ᱱᱤᱛᱚᱜ ᱚᱱᱟ ᱞᱟᱹᱜᱤᱫ ᱯᱚᱭᱥᱟ ᱩᱰᱩᱠᱚᱜ ᱠᱟᱱ ᱛᱟᱢᱟ᱾ ᱟᱨ ᱵᱷᱟᱜᱮ ᱠᱟᱹᱢᱤ ᱞᱟᱹᱜᱤᱫ ᱮ ᱪᱟᱞᱟᱣ ᱞᱮᱱᱠᱷᱟᱱ ᱩᱱ ᱫᱚᱢ ᱞᱟᱹᱭᱟ, ᱦᱟᱯᱮ, ᱠᱟᱹᱢᱤ ᱵᱟᱹᱱᱩᱜᱼᱟ, ᱪᱟᱹᱥᱤ ᱵᱟᱹᱱᱩᱜᱼᱟ, ᱦᱟᱱᱟ ᱵᱟᱹᱱᱩᱜᱼᱟ, ᱱᱟᱣᱟ᱾ ᱟᱨ ᱢᱤᱫᱴᱟᱝ ᱢᱟᱹᱡᱷᱤ ᱵᱟᱵᱟ ᱛᱟᱠᱚᱣᱟᱜ ᱫᱟᱭᱤᱛᱛᱚ᱾ ᱢᱤᱫ ᱪᱷᱚᱴ ᱢᱟᱥᱮ ᱮᱠᱵᱟᱨᱮ ᱫᱟᱹᱛᱟᱹᱱᱤ ᱫᱟᱹᱛᱟᱹᱱᱤ ᱛᱮ ᱥᱮᱛᱟᱜ ᱨᱮ ᱵᱮᱨᱮᱫ ᱠᱟᱛᱮ ᱯᱨᱚᱛᱛᱮᱠᱴᱟ ᱚᱲᱟᱜ ᱨᱮ ᱦᱤᱨᱤ ᱛᱟᱵᱚᱱ ᱯᱮ, ᱡᱟᱦᱟᱸᱭ ᱜᱮᱢ ᱠᱚᱨᱟᱣ ᱮᱫᱟ᱾ ᱟᱢᱟᱜ ᱡᱟᱦᱟᱸ ᱮᱱᱮᱢ, ᱡᱟᱦᱟᱸ ᱥᱟᱶᱛᱟ ᱨᱮ, ᱟᱹᱛᱩ ᱨᱮ ᱟᱢᱟᱜ ᱡᱟᱦᱟᱸ ᱮᱱᱮᱢ, ᱟᱹᱰᱤ ᱯᱚᱨᱤᱥᱠᱟᱨ᱾ ᱪᱮᱫᱟᱜ ᱮᱢ ᱫᱟᱬᱟᱱᱟ? ᱪᱮᱫᱟᱜ ᱮᱢ ᱟᱹᱪᱩᱨᱚᱜᱼᱟ? ᱥᱚᱯᱛᱟᱦᱚ ᱨᱮ ᱢᱤᱫ ᱫᱤᱱ ᱠᱤ ᱵᱟᱨᱥᱤᱧ, ᱫᱤᱱ ᱦᱤᱞᱳᱜ ᱫᱚᱨᱠᱟᱨ᱾ ᱚᱠᱚᱭ ᱨᱩᱣᱟᱹᱜ ᱠᱟᱱᱟ, ᱚᱠᱚᱭ ᱪᱮᱫ ᱮ ᱚᱥᱩᱵᱤᱫᱷᱟᱜ ᱠᱟᱱᱟ, ᱦᱚᱞᱟ ᱧᱤᱫᱟᱹ ᱪᱮᱫ ᱠᱤᱱ ᱠᱷᱟᱹᱯᱟᱹᱨᱤ ᱠᱟᱱᱟ, ᱟᱢ ᱠᱚ ᱞᱟᱹᱭᱟ᱾ ᱚᱠᱚᱭ ᱠᱚ ᱞᱟᱹᱭᱟ ᱟᱨ ᱵᱟᱠᱚ ᱞᱟᱹᱭᱟ, ᱟᱭᱳ ᱦᱚᱲ ᱞᱟᱦᱟ ᱠᱚ ᱞᱟᱹᱭᱟ, ᱢᱮᱥᱟᱜ ᱦᱩᱭᱩᱜᱼᱟ᱾ ᱩᱱᱠᱩ ᱥᱟᱶ ᱛᱤᱱᱟᱹᱜ ᱮᱢ ᱢᱮᱥᱟᱜᱼᱟ, ᱟᱹᱰᱤ ᱜᱳᱯᱚᱱ ᱜᱳᱯᱚᱱ ᱠᱟᱛᱷᱟ, ᱚᱠᱟᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱟᱢ ᱞᱟᱹᱭᱟ᱾ ᱟᱨ ᱠᱚᱠᱷᱚᱱᱳ ᱟᱞᱚᱢ ᱞᱟᱹᱭᱟ, ᱚᱱᱟ ᱵᱨᱚᱰᱠᱟᱥᱴᱤᱝ ᱡᱟᱦᱟᱸ ᱠᱚ ᱢᱮᱛᱟᱜᱼᱟ, ᱟᱞᱚᱢ ᱵᱨᱚᱰᱠᱟᱥᱴᱤᱝ᱾ ᱢᱮᱱᱠᱷᱟᱱ ᱩᱱᱤ ᱵᱟᱹᱵᱩ ᱜᱤᱫᱽᱨᱟᱹ, ᱵᱟᱹᱵᱩ ᱛᱟᱠᱚ, ᱵᱟᱹᱵᱩ, ᱟᱹᱰᱤ ᱥᱟᱵᱫᱷᱟᱱ ᱨᱮᱢ ᱛᱟᱦᱮᱱᱟ᱾ ᱠᱚᱲᱟ ᱜᱤᱫᱽᱨᱟᱹ ᱠᱚ ᱨᱟᱹᱜᱤᱜ ᱠᱟᱱᱟ᱾ ᱢᱤᱪᱷᱟᱹ ᱜᱮ ᱞᱟᱹᱭ ᱢᱮ, ᱠᱚᱲᱟ ᱜᱤᱫᱽᱨᱟᱹ ᱠᱚ ᱨᱟᱹᱜᱤᱜ ᱠᱟᱱᱟ᱾ ᱮᱢ ᱫᱚ ᱪᱮᱫ ᱤᱧ ᱠᱟᱹᱢᱤ? ᱟᱹᱰᱤ ᱫᱚ ᱦᱚᱞᱟ ᱩᱱᱤ ᱪᱮᱫ ᱮᱢ ᱢᱮᱛᱟᱭᱟ? ᱢᱟᱹᱡᱷᱤ ᱵᱟᱵᱟ ᱯᱷᱳᱱ ᱠᱮᱫᱟ᱾ ᱥᱤᱠᱟᱹᱨ ᱠᱮᱫᱟ, ᱫᱚᱥᱟᱨ ᱦᱤᱞᱳᱜ ᱟᱫᱚ ᱵᱟᱝ᱾ ᱟᱢ ᱦᱚᱸ ᱚᱱᱟ ᱠᱚ ᱠᱟᱹᱢᱤ ᱢᱮ᱾ ᱨᱩᱣᱟᱹᱜ ᱠᱟᱱᱟ, ᱚᱠᱚᱭ ᱰᱟᱠᱛᱟᱨ ᱴᱷᱮᱱ ᱪᱟᱞᱟᱣ ᱦᱩᱭᱩᱜᱼᱟ, ᱚᱱᱟ ᱞᱟᱹᱭᱟᱭ ᱢᱮ᱾ ᱚᱠᱟ ᱦᱚᱥᱯᱤᱴᱟᱞ, ᱚᱠᱚᱭ ᱰᱟᱠᱛᱟᱨ, ᱛᱤᱱ ᱥᱚᱢᱚᱭ ᱫᱩᱲᱩᱵ, ᱚᱱᱟ ᱠᱚ ᱟᱢᱟᱜ ᱱᱚᱠᱷᱚᱞ ᱛᱟᱦᱮᱱ ᱛᱟᱢᱟ᱾ ᱟᱫᱮᱥ ᱩᱯᱚᱫᱮᱥ ᱱᱤᱨᱫᱮᱥ ᱠᱚ ᱮᱢᱟᱭ ᱢᱮ᱾ ᱟᱢ ᱰᱟᱦᱟᱨ ᱟᱢ ᱢᱟᱹᱡᱷᱤ ᱵᱟᱵᱟ ᱞᱮᱠᱟ ᱠᱚ ᱢᱟᱱᱟᱣ ᱢᱮᱭᱟ, ᱢᱟᱹᱡᱷᱤ ᱦᱟᱲᱟᱢ ᱞᱮᱠᱟ ᱥᱮ ᱢᱟᱹᱡᱷᱤ ᱟᱨ ᱪᱮᱫ ᱠᱚ ᱵᱤᱥᱮᱥᱚᱱ ᱠᱚ ᱞᱟᱹᱭ ᱠᱚ ᱚᱱᱟ ᱠᱚ᱾ ᱦᱚᱸᱜᱼᱚ ᱱᱟ ᱠᱚ ᱡᱩᱫᱤ ᱵᱚᱱ ᱠᱟᱹᱢᱤᱭᱟ, ᱟᱢ ᱢᱟᱹᱡᱷᱤ ᱠᱟᱱᱟᱢ, ᱥᱟᱶᱛᱟ ᱨᱮᱱ ᱵᱟᱵᱟ ᱠᱟᱱᱟᱢ, ᱵᱟᱵᱟ ᱨᱮᱭᱟᱜ ᱫᱟᱭ ᱮᱵᱚᱝ ᱫᱟᱭᱤᱛᱛᱚ ᱠᱟᱹᱴᱤᱡ ᱯᱟᱞᱚᱱ ᱛᱟᱵᱚᱱ ᱯᱮ, ᱮᱸᱰᱮᱠᱷᱟᱱ ᱜᱮ ᱥᱟᱶᱛᱟ ᱴᱷᱤᱠ ᱜᱮ ᱛᱟᱦᱮᱱᱟ᱾ ᱟᱨ ᱢᱤᱫᱴᱟᱝ ᱠᱟᱛᱷᱟ, ᱢᱟᱹᱡᱷᱤ ᱵᱟᱵᱟ ᱛᱟᱠᱚ ᱥᱟᱨᱟ ᱜᱷᱟᱹᱲᱤᱡ ᱱᱮᱦᱚᱨ ᱡᱚᱦᱟᱨ ᱟᱯᱮᱭᱟ ᱡᱮ ᱚᱱᱛᱚᱛᱚ ᱢᱤᱫᱴᱟᱝ ᱦᱚᱨᱟ ᱟᱨ ᱰᱟᱦᱟᱨ ᱚᱵᱚᱥᱥᱳᱭ ᱯᱟᱸᱡᱟᱭ ᱛᱟᱵᱚᱱ᱾ ᱢᱤᱫ ᱥᱩᱛᱟᱹᱢ ᱛᱮ ᱡᱩᱫᱤ ᱵᱚᱱ ᱛᱚᱞᱚᱜᱼᱟ ᱟᱨ ᱚᱱᱟ ᱠᱟᱹᱢᱤ ᱞᱟᱹᱜᱤᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱞᱨᱮᱰᱤ ᱠᱟᱹᱢᱤ ᱥᱟᱵ ᱠᱟᱫᱟ, ᱚᱱᱟ ᱠᱟᱹᱢᱤ ᱥᱮᱫ ᱨᱮ ᱜᱚᱲᱚ ᱜᱚᱯᱚᱲᱚ ᱛᱟᱦᱮᱱᱟ᱾ ᱱᱚᱜᱼᱚᱭ ᱡᱮ ᱢᱤᱫᱴᱟᱝ ᱜᱷᱚᱴᱚᱱᱟ ᱡᱟᱦᱟᱸ ᱛᱮᱧ ᱞᱟᱹᱭᱫᱟ, ᱢᱤᱫᱴᱟᱝ ᱥᱟᱱᱛᱟᱲ ᱟᱭᱳ ᱦᱚᱲᱟᱜ ᱡᱚᱢᱤ ᱡᱟᱭᱜᱟ ᱵᱮᱯᱟᱨ ᱛᱮ ᱪᱮᱫᱟᱜ ᱩᱱ ᱫᱤᱱ ᱥᱚᱢᱚᱭ ᱦᱟᱛᱟᱣᱟ? ᱥᱚᱢᱚᱭ ᱫᱚ ᱚᱱᱟ ᱠᱟᱛᱷᱟ ᱜᱮ ᱵᱟᱝ ᱠᱟᱱᱟ᱾ ᱢᱚᱬᱮ ᱦᱚᱲ ᱠᱷᱚᱱ ᱢᱚᱬᱮ ᱜᱚᱴᱟᱝ ᱢᱟᱹᱡᱷᱤ ᱫᱩᱲᱩᱵ ᱠᱟᱛᱮ ᱥᱤᱫᱽᱫᱷᱟᱱᱛᱚ ᱠᱚ ᱦᱟᱛᱟᱣᱟ, ᱯᱟᱣᱟᱨ ᱠᱷᱚᱢᱚᱛᱟ ᱟᱵᱚᱣᱟᱜ ᱠᱷᱮᱨᱣᱟᱞ ᱥᱚᱢᱟᱡᱽ ᱨᱮ ᱢᱮᱱᱟᱜᱼᱟ᱾ ᱟᱨ ᱡᱩᱫᱤ ᱥᱚᱡᱷᱮ ᱠᱟᱹᱴᱩᱵ ᱛᱮ ᱵᱟᱝ ᱦᱩᱭᱩᱜ ᱠᱟᱱᱟ, ᱪᱮᱫᱟᱜ? ᱮᱠᱵᱟᱨᱮ ᱯᱩᱨᱟᱹ ᱢᱤᱴᱤᱝ ᱥᱟᱯᱲᱟᱣ ᱠᱟᱛᱮ ᱪᱚᱞᱚ BLR office, ᱢᱟᱱᱰᱩᱣᱟ ᱛᱷᱟᱱᱟ ᱨᱮ ᱟᱹᱰᱤ ᱵᱟᱨ ᱤᱧ ᱮᱞᱤᱜᱮᱥᱚᱱ ᱨᱮ ᱜᱚᱲᱚ ᱛᱟᱦᱮᱸ ᱠᱟᱱᱟ᱾ ᱦᱩᱜᱽᱞᱤ ᱡᱮᱞᱟ ᱨᱮᱠᱚ ᱤᱧ ᱠᱚ ᱧᱮᱞ ᱩᱰᱩᱠ ᱠᱟᱫᱤᱧᱟ, ᱤᱧ ᱜᱚᱲᱚ ᱠᱟᱛᱮᱧ ᱞᱟᱹᱭᱟ ᱡᱮ ᱦᱩᱜᱽᱞᱤ ᱡᱮᱞᱟ ᱠᱷᱚᱱ ᱜᱮ ᱤᱧ ᱫᱚ ᱥᱟᱶᱛᱟ ᱠᱟᱹᱢᱤ ᱨᱮᱭᱟᱜ ᱢᱤᱫᱴᱟᱝ ᱜᱮ ᱟᱭᱰᱮᱱᱴᱤᱯᱷᱤᱠᱮᱥᱚᱱ, ᱚᱨᱛᱷᱟᱛ ᱩᱱᱩᱨᱩᱢ ᱩᱱᱠᱩ ᱠᱚ ᱮᱢ ᱠᱟᱣᱫᱤᱧᱟ ᱟᱨ ᱩᱱᱠᱩ ᱜᱮ ᱫᱟᱭᱤᱛᱛᱚ ᱮᱢ ᱠᱟᱣᱫᱤᱧᱟ᱾ ᱛᱟᱭᱚᱢ ᱫᱚ ᱵᱟᱵᱟ ᱫᱚ ᱤᱧᱮ ᱪᱤᱱᱦᱟᱹᱣ ᱠᱤᱫᱤᱧᱟ ᱟᱨ ᱫᱟᱭᱤᱛᱛᱚ ᱮᱢ ᱠᱟᱣᱫᱤᱧᱟ᱾ ᱟᱨ ᱛᱮᱦᱮᱧ ᱵᱟᱱᱟ ᱦᱚᱲ ᱜᱮ ᱟᱵᱚᱣᱟᱜ ᱜᱚᱨᱚᱵᱽ ᱨᱮᱭᱟᱜ ᱠᱟᱛᱷᱟ, ᱮᱠᱵᱟᱨᱮ ᱳᱭᱮᱥᱴ ᱵᱮᱝᱜᱚᱞ ᱵᱮᱯᱤ ᱨᱮ ᱟᱹᱭᱩᱨᱤᱭᱟᱹ ᱞᱮᱠᱟ ᱛᱮᱠᱤᱱ ᱵᱟᱪᱷᱟᱣ ᱟᱠᱟᱱᱟ, ᱫᱤᱥᱚᱢ ᱨᱮᱱᱟᱜ ᱟᱹᱭᱩᱨᱤᱭᱟᱹ ᱞᱮᱠᱟ ᱛᱮᱠᱤᱱ ᱵᱟᱪᱷᱟᱣ ᱟᱠᱟᱱᱟ᱾ ᱤᱱᱟᱹ ᱦᱩᱭᱩᱜ ᱠᱟᱱᱟ ᱵᱟᱫᱚᱞ ᱫᱟ, ᱵᱟᱫᱚᱞ ᱠᱤᱥᱠᱩ᱾ ᱟᱨ ᱯᱚᱥᱪᱤᱢ ᱵᱟᱝᱞᱟ ᱨᱮᱭᱟᱜ 50ᱴᱤ ᱜᱚᱱᱚ ᱥᱚᱝᱜᱚᱴᱷᱚᱱ ᱟᱹᱫᱤᱵᱟᱹᱥᱤ ᱠᱚᱣᱟᱜ ᱡᱩᱢᱤᱫ ᱫᱟᱲᱮ ᱧᱮᱞᱛᱮ ᱚᱱᱟ ᱫᱚ ᱨᱟᱢᱫᱟᱥ ᱠᱤᱥᱠᱩ ᱠᱷᱚᱱ ᱢᱟᱱᱟᱣ ᱞᱮᱠᱟᱛᱮ ᱫᱟᱭᱤᱛᱛᱚ ᱠᱚ ᱮᱢ ᱠᱟᱱᱟ᱾ ᱠᱚᱢ ᱜᱚᱨᱚᱵᱽ ᱫᱚ ᱟᱵᱚᱣᱟᱜ ᱫᱚ ᱵᱟᱝ ᱠᱟᱱᱟ᱾ ᱟᱨ ᱡᱚᱛᱚ ᱜᱮ ᱟᱱᱫᱳᱞᱚᱱ, ᱡᱚᱛᱚ ᱜᱮ ᱥᱚᱝᱜᱚᱴᱷᱚᱱ ᱪᱟᱞᱟᱜ ᱠᱟᱱᱟ, ᱵᱚᱨᱫᱷᱚᱢᱟᱱ ᱦᱩᱜᱽᱞᱤ ᱠᱷᱚᱱ ᱜᱮ ᱠᱤᱱᱛᱩ ᱪᱟᱞᱟᱜ ᱠᱟᱱᱟ᱾ ᱱᱚᱣᱟ ᱴᱩᱠᱩ ᱵᱤᱥᱥᱟᱥ ᱟᱨ ᱯᱟᱹᱛᱭᱟᱹᱣ ᱫᱚᱦᱚᱭ ᱯᱮ᱾ ᱠᱟᱹᱢᱤ ᱨᱮ ᱜᱚᱲᱚ ᱜᱚᱯᱚᱲᱚ ᱟᱵᱚᱱ, ᱴᱟᱢᱟᱠ ᱫᱚ ᱥᱟᱰᱮ ᱟᱨ ᱦᱩᱭ ᱨᱮ, ᱟᱨ ᱠᱟᱹᱢᱤ ᱫᱚ ᱥᱤᱜᱤᱞ ᱟᱨ ᱜᱚᱲᱚ ᱥᱚᱯᱚᱦᱚᱫ᱾ ᱢᱟ ᱮᱱᱠᱷᱟᱱ ᱟᱨ ᱡᱩᱣᱟᱹᱱ ᱠᱚ ᱞᱟᱹᱜᱤᱫ ᱢᱤᱫᱴᱟᱝ ᱠᱟᱛᱷᱟᱧ ᱞᱟᱹᱭᱟ, ᱥᱚᱥᱱᱚᱜ ᱡᱩᱜᱽ ᱨᱮ ᱚᱞᱚᱜ ᱟᱹᱠᱤᱞ ᱛᱮ ᱦᱟᱨᱟ ᱡᱟᱣᱨᱟᱜ ᱠᱟᱱ ᱵᱟᱹᱵᱩ ᱢᱟᱹᱭ ᱛᱟᱠᱚ, ᱛᱟᱞᱟ ᱟᱫᱷᱟ ᱧᱤᱫᱟᱹ ᱜᱟᱛᱮ ᱫᱩᱞᱟᱹᱲᱟᱜ ᱠᱟᱛᱷᱟ ᱞᱮᱠᱟᱜᱮ ᱢᱟᱥᱮ ᱥᱟᱶᱛᱟ ᱨᱮᱭᱟᱜ ᱠᱟᱛᱷᱟ ᱵᱚᱱ ᱩᱭᱦᱟᱹᱨ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ, ᱡᱟᱦᱟᱸ ᱫᱚ ᱨᱟᱢᱫᱟᱥ ᱠᱤᱥᱠᱩ, United Front of All Adivasi Organization, ᱟᱹᱰᱤ ᱟᱹᱰᱤ ᱥᱟᱨᱦᱟᱣ᱾